ᱜᱚᱴᱟ ᱜᱨᱟᱢ ᱥᱚᱵᱷᱟ ᱨᱤᱱ ᱟᱵᱚᱨᱤᱱ ᱥᱩᱛᱨᱮᱛ ᱟᱹᱜᱩᱣᱟᱹᱱᱫᱟᱨ ᱠᱚ ᱱᱮᱦᱚᱨ ᱟᱯᱮ ᱠᱟᱱᱟᱞᱮ, ᱛᱮᱦᱮᱧ ᱟᱵᱚ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱜᱤᱫᱽᱨᱟᱹ ᱪᱮᱛᱟᱱ ᱨᱮ ᱡᱮ ᱱᱟᱦᱟᱪᱟᱨ ᱵᱟᱝᱜᱟᱱᱵᱟᱲᱤᱭᱟ ᱨᱤᱛᱟᱹᱱᱤ ITI ᱨᱮ ᱦᱩᱭ ᱠᱟᱱᱟ, ᱚᱱᱟ ᱤᱫᱤ ᱠᱟᱛᱮ ᱥᱟᱱᱟᱢ ᱠᱷᱮᱨᱣᱟᱲ ᱠᱚ ᱛᱮᱦᱮᱧ ᱟᱵᱚ ᱵᱚᱱ ᱩᱭᱦᱟᱹᱨᱚᱜ ᱢᱟ, ᱵᱷᱟᱹᱵᱤ ᱢᱟᱵᱚᱱ ᱟᱵᱚᱨᱤᱱ ᱢᱤᱢᱤᱫᱴᱟᱝ ᱜᱤᱫᱽᱨᱟᱹ ᱪᱮᱛᱟᱱ ᱨᱮ ᱚᱱᱱᱭᱟᱭ ᱚᱛᱛᱟᱪᱟᱨ ᱦᱩᱭ ᱟᱠᱟᱱᱟ ᱢᱮᱱᱛᱮ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱢᱚᱭᱩᱨᱵᱷᱚᱸᱡᱽ ᱨᱮᱱ ᱡᱮᱛᱮ ᱠᱷᱮᱨᱣᱟᱲ ᱢᱮᱱᱟᱜ ᱯᱮᱭᱟ, ᱟᱯᱮ ᱞᱮ ᱱᱮᱦᱚᱨ ᱟᱯᱮ ᱠᱟᱱᱟ ᱠᱤ 17 ᱛᱟᱹᱨᱤᱠᱷ ᱦᱤᱞᱳᱜ ᱚᱲᱟᱜ ᱫᱩᱣᱟᱹᱨ ᱥᱤᱧ ᱯᱚᱴᱚᱢ ᱠᱟᱛᱮ ᱩᱰᱩᱠᱚᱜ ᱛᱟᱵᱚᱱ ᱯᱮ, ᱜᱤᱫᱽᱨᱟᱹ ᱯᱤᱫᱽᱨᱟᱹ ᱩᱨᱩ ᱪᱩᱴᱩ ᱡᱚᱛᱚ ᱦᱤᱡᱩᱜ ᱛᱟᱵᱚᱱ ᱯᱮ᱾ ᱟᱨ ᱢᱚᱭᱩᱨᱵᱷᱚᱸᱡᱽ ᱛᱮᱦᱮᱧ ᱵᱚᱱᱫ ᱟᱵᱚᱱ 12 ᱜᱷᱚᱱᱴᱟ, 12 ᱜᱷᱚᱱᱴᱟ ᱨᱮ ᱡᱩᱫᱤ ᱥᱚᱨᱠᱟᱨ ᱛᱮᱦᱮᱧ ᱵᱟᱭ ᱵᱟᱛᱟᱣᱟ ᱟᱨ ᱩᱱᱤ ᱫᱤᱵᱽᱭᱚ ᱞᱳᱪᱚᱱ ᱵᱟᱨᱤᱠ ᱵᱟᱭ ᱟᱨᱮᱥᱴᱮᱭᱟ ᱟᱨ ᱱᱩᱠᱩ ᱡᱚ ITI ᱨᱮᱱ ᱜᱤᱫᱽᱨᱟᱹ ᱡᱩᱫᱤ ᱟᱠᱚ ᱯᱚᱨᱤᱠᱠᱷᱟ ᱮᱢ ᱨᱮᱱᱟᱜ ᱫᱟᱣ ᱵᱟᱭ ᱮᱢᱟ ᱠᱚᱣᱟ, ᱚᱸᱰᱮ ᱡᱮᱛᱮ ᱜᱮ ᱜᱤᱫᱽᱨᱟᱹ ᱯᱟᱲᱦᱟᱣ ᱠᱚ ᱪᱟᱞᱟᱜᱼᱟ, ᱡᱷᱚᱛᱚ ᱜᱤᱫᱽᱨᱟᱹ ᱵᱚᱱ ᱵᱚᱱᱫ ᱠᱚᱣᱟ, ᱚᱱᱟ ITI ᱨᱮ ᱟᱞᱚᱯᱮ ᱯᱟᱲᱦᱟᱣᱟ᱾ ᱟᱫᱚ ᱵᱚᱱ ᱵᱚᱱᱫ ᱟᱵᱚᱱ, 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ ᱵᱚᱱᱫ ᱟᱵᱚᱱ, ᱵᱚᱱᱫ ᱟᱵᱚᱱ᱾ 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ ᱵᱚᱱᱫ ᱟᱵᱚᱱ, ᱵᱚᱱᱫ ᱟᱵᱚᱱ, 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ ᱵᱚᱱᱫ ᱟᱵᱚᱱ, ᱵᱚᱱᱫ ᱟᱵᱚᱱ, 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ ᱵᱚᱱᱫ ᱟᱵᱚᱱ, ᱵᱚᱱᱫ ᱟᱵᱚᱱ, 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ ᱵᱚᱱᱫ ᱟᱵᱚᱱ, ᱵᱚᱱᱫ ᱟᱵᱚᱱ, ᱢᱚᱭᱩᱨᱵᱷᱚᱸᱡᱽ᱾ ପ୍ରଶାସନକୁ ଜଣାଇ ଦେବା ପାଇଁ ଚାହୁଁଛି, ଆପଣମାନଙ୍କର ସେଇଦିନ ଆପଣମାନେ ପ୍ରତିଶ୍ରୁତି ଦେଇଥିଲେ ଦିବ୍ୟଲୋଚନ ବାରିକଙ୍କୁ ଆପଣ ଆରେଷ୍ଟ କରିବେ ଏବଂ ପିଲାମାନଙ୍କର ଥଇଥାନ ପାଇଁ ଆପଣ ବ୍ୟବସ୍ଥା କରିବେ, କିନ୍ତୁ ଆପଣମାନଙ୍କର ଏ ପ୍ରତିଶ୍ରୁତି ଏପର୍ଯ୍ୟନ୍ତ ଆମେ ଆଶ୍ୱାସନା ପାଇପାରିଲୁ ନାହିଁ। ତେଣୁ ଆମେ ଏଇ ପ୍ରେସ୍ ମିଟ୍ ମାଧ୍ୟମରେ ଆପଣମାନଙ୍କୁ ଆମେ କହିଦେବା ପାଇଁ ଚାହୁଁଛୁ, ପେସା, ମାସା, ଆଶା, JMM, Majhi Pargana ମହଲ, ବାସା, ଭଞ୍ଜ ସେନା, ଆସେକା, ଏଇମାନଙ୍କ ମାଧ୍ୟମରେ ଆମେ ମୟୂରଭଞ୍ଜ ବନ୍ଦ ଡାକରା କରିବା ପାଇଁ ଆସନ୍ତା 17 ତାରିଖ ବୁଧବାର ଦିନ ଡାକରା ଦେଉଛୁ ଏବଂ ଆମେ ମୟୂରଭଞ୍ଜ ବନ୍ଦ ନିଶ୍ଚିତ ଭାବରେ କରିବୁ। ଆପଣମାନଙ୍କୁ ଆମେ ଚ୍ୟାଲେଞ୍ଜ କଲୁ। ᱟᱹᱞᱤᱧ ᱱᱚᱱᱟᱨᱟᱢ ᱢᱩᱨᱢᱩ, ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱ ᱥᱮᱠᱨᱮᱴᱟᱨᱤ᱾ ᱥᱟᱱᱟᱢ ᱢᱚᱭᱩᱨᱵᱷᱚᱸᱡᱽ ᱨᱤᱱ ᱟᱹᱫᱤᱵᱟᱹᱥᱤ ᱠᱚ, ᱟᱵᱚ ᱢᱚᱭᱩᱨᱵᱷᱚᱸᱡᱽ ᱨᱤᱱ ᱥᱟᱱᱟᱢ ᱵᱞᱚᱠ ᱨᱤᱱ ᱯᱮᱥᱟ ᱠᱳᱚᱨᱰᱤᱱᱮᱴᱚᱨ ᱠᱚ, ᱵᱟᱝᱢᱟ ᱯᱮᱥᱟ ᱜᱨᱟᱢ ᱥᱚᱵᱷᱟ ᱨᱤᱱ ᱥᱟᱱᱟᱢ ᱯᱨᱮᱥᱤᱰᱮᱱᱴ, ᱥᱮᱠᱨᱮᱴᱟᱨᱤ ᱠᱚ, ᱥᱟᱶᱛᱮ ᱜᱨᱟᱢ ᱥᱚᱵᱷᱟ ᱨᱤᱱ ᱥᱟᱱᱟᱢ ᱟᱹᱛᱩ ᱦᱚᱲ ᱠᱚ, ᱵᱟᱵᱟ ᱦᱚᱲ ᱠᱚ, ᱟᱭᱳ ᱦᱚᱲ ᱠᱚ, ᱵᱚᱭᱦᱟ ᱢᱤᱥᱤ ᱠᱚ, ᱥᱟᱱᱟᱢ ᱠᱚᱜᱮ ᱦᱤᱡᱩᱜ ᱠᱟᱱ ᱟᱵᱚ ᱚᱜᱚᱥᱴ ᱢᱟᱥ 17 ᱛᱟᱹᱨᱤᱠᱷ ᱦᱤᱞᱳᱜ ᱢᱚᱭᱩᱨᱵᱷᱚᱸᱡᱽ ᱵᱚᱱᱫ ᱰᱟᱠᱨᱟ ᱵᱚᱱ ᱫᱚᱦᱚᱭᱟ᱾ ᱟᱵᱚ ᱱᱚᱣᱟ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ᱾ ᱫᱮᱞᱟ ᱦᱳ ᱢᱟᱥᱟ ᱟᱨᱢᱤ, ᱫᱮᱞᱟ ᱦᱳ ᱢᱟᱹᱡᱷᱤ ᱯᱟᱨᱜᱟᱱᱟ, ᱫᱮᱞᱟ ᱦᱳ ᱵᱷᱚᱸᱡᱽ ᱥᱮᱱᱟ, ᱫᱮᱞᱟ ᱦᱳ JMM, ᱫᱮᱞᱟ ᱦᱳ ᱟᱥᱮᱠᱟ, ᱫᱮᱞᱟ ᱦᱳ ᱟᱥᱟ, ᱫᱮᱞᱟ ᱦᱳ ᱵᱷᱚᱸᱡᱽ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱮᱞᱟ ᱦᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱮᱞᱟ ᱛᱮᱦᱮᱧ ᱵᱚᱱ ᱡᱩᱢᱤᱫᱚᱜᱼᱟ, ᱫᱮᱞᱟ ᱛᱮᱦᱮᱧ ᱟᱹᱫᱤᱵᱟᱹᱥᱤ ᱦᱩᱞ ᱵᱚᱱ ᱛᱮᱭᱟᱨᱟ᱾